ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱱᱚᱜᱼᱚᱭ ᱛᱮᱦᱮᱧ ᱞᱤᱧ ᱦᱮᱡ ᱠᱟᱱᱟ ᱟᱞᱮ ᱴᱷᱮᱱ, ᱚᱱᱠᱟ ᱟᱞᱮ ᱚᱲᱟᱜ ᱫᱚ ᱧᱮᱞ ᱫᱟᱲᱮᱭᱟᱜ ᱠᱟᱱᱟ, ᱚᱱᱠᱟ ᱟᱞᱮ ᱚᱲᱟᱜ, ᱟᱞᱮ ᱚᱲᱟᱜ, ᱟᱞᱮ ᱚᱲᱟᱜ ᱠᱟᱱᱟ᱾ ᱦᱮᱸ, ᱛᱟᱦᱞᱮ ᱢᱤᱫᱴᱮᱡ ᱚᱲᱟᱜ᱾ ᱢᱤᱫᱴᱮᱡ᱾ ᱦᱩᱲᱩ ᱠᱚᱞᱮ ᱛᱟᱥᱮ ᱠᱟᱫᱟ᱾ ᱦᱮᱸ, ᱟᱭ ᱫᱟᱭ ᱫᱮᱱ᱾ ᱩᱱᱤ ᱫᱚ ᱤᱧ ᱨᱮᱱ ᱠᱩᱲᱤ ᱠᱟᱱᱟᱭ, ᱩᱱᱤ ᱫᱚ᱾ ᱩᱱᱤ ᱫᱚ ᱟᱡ ᱠᱟᱹᱠᱤ᱾ ᱟᱡ ᱠᱟᱹᱠᱤ᱾ ᱛᱟᱞᱟᱭᱤᱡ ᱤᱧ ᱨᱮᱱ ᱜᱤᱫᱽᱨᱟᱹ ᱛᱟᱞᱟᱭᱤᱡ ᱠᱟᱱᱟᱭ ᱩᱱᱤ᱾ ᱠᱚᱭᱚᱜ ᱪᱮᱫ ᱯᱮ? ᱦᱮᱸ, ᱞᱟᱡᱟᱜ ᱠᱟᱱᱟ, ᱵᱟᱹᱧ ᱠᱚᱨᱟᱣ ᱮᱱᱟ᱾ ᱦᱮᱸ, ᱩᱱᱤ ᱵᱟᱭ ᱠᱚᱭᱚᱜᱟ ᱩᱱᱤ᱾ ᱪᱮᱫ ᱠᱚ ᱞᱟᱹᱭ ᱠᱟᱱᱟ ᱠᱚ? ᱩᱱᱠᱩ ᱚᱱᱟ ᱵᱷᱚᱨᱟ ᱦᱩᱲᱩ ᱠᱚ ᱵᱷᱚᱨᱟᱣ ᱫᱟ, ᱨᱚᱦᱚᱲᱮᱱ ᱛᱟᱞᱮᱭᱟ᱾ ᱨᱚᱦᱚᱲ ᱞᱮᱱᱟ? ᱪᱮᱫ ᱮᱢ ᱪᱤᱠᱟᱹᱭᱟ? ᱟᱡ ᱠᱟᱹᱠᱤ ᱪᱮᱫ ᱞᱮᱠᱟᱭ ᱨᱚᱲᱮᱫ ᱛᱟᱞᱮᱭᱟ᱾ ᱪᱮᱫ ᱮᱢ ᱪᱤᱠᱟᱹᱭᱟ? ᱚᱱᱟᱛᱮ ᱦᱩᱲᱩ ᱞᱮ ᱵᱟᱹᱵᱩ ᱟᱡ ᱠᱟᱹᱠᱤ ᱛᱟᱞᱮ᱾ ᱠᱟᱨᱟᱴᱮ ᱫᱟᱜ ᱟᱹᱜᱩᱭ ᱢᱮ᱾ ᱪᱮᱫ ᱞᱮᱠᱟ ᱯᱮ ᱵᱷᱚᱨᱟᱣ? ᱥᱩᱱᱤᱛᱟ ᱦᱚᱸ, ᱤᱧ ᱜᱤᱫᱽᱨᱟᱹ ᱠᱩᱲᱤ᱾ ᱥᱩᱱᱤᱛᱟ, ᱠᱚᱭᱚᱜ ᱢᱮ᱾ ᱪᱮᱫ ᱯᱮ ᱪᱤᱠᱟᱹ ᱵᱟᱲᱟᱭᱮᱫᱟ? ᱩᱱᱤ ᱫᱚ ᱟᱞᱮ ᱚᱲᱟᱜ ᱨᱮ ᱱᱚᱝᱠᱟ ᱚᱲᱟᱜ ᱨᱮᱱ ᱠᱩᱲᱤ ᱠᱟᱱ ᱛᱟᱞᱮᱭᱟ᱾ ᱪᱮᱫ ᱞᱮᱠᱟ ᱵᱟᱭᱟ ᱛᱮ ᱵᱷᱚᱨᱟᱣ ᱫᱟ ᱩᱱᱤ ᱜᱤᱫᱽᱨᱟᱹ ᱫᱚ᱾ ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱫᱚ ᱯᱮᱲᱟ ᱦᱚᱲᱚᱜ ᱞᱮ ᱪᱟᱞᱟᱜ ᱠᱟᱱᱟ᱾ ᱚᱱᱠᱟ ᱞᱮ ᱥᱟᱯᱲᱟᱣ ᱵᱟᱲᱟ ᱟᱠᱟᱱᱟ᱾ ᱧᱮᱞ ᱫᱟᱲᱮᱭᱟᱞᱮ ᱠᱟᱱᱟ ᱯᱮ᱾ ᱚᱱᱠᱟ ᱥᱟᱯᱲᱟᱣ ᱵᱟᱲᱟ ᱦᱩᱭ ᱠᱟᱱᱟ᱾ ᱚᱱᱠᱟ ᱞᱮ ᱥᱟᱯᱲᱟᱣ ᱵᱟᱲᱟ ᱠᱟᱱᱟ, ᱪᱟᱞᱟᱜ ᱠᱟᱱᱟᱞᱮ ᱦᱟᱸᱜ ᱛᱤᱱ ᱥᱚᱢᱚᱭ᱾ ᱟᱫᱚ ᱦᱟᱸᱜ ᱟᱨᱦᱚᱸᱧ ᱩᱫᱩᱜ ᱟᱯᱮᱭᱟ᱾ ᱵᱮᱴᱟ ᱟᱡ ᱵᱟ ᱟᱹᱣᱨᱤ ᱥᱟᱹᱛᱟᱹᱜ ᱛᱟᱞᱮᱭᱟ᱾ ᱟᱞᱮ ᱫᱚ ᱵᱮᱴᱟ ᱛᱟᱹᱞᱤᱧ ᱥᱟᱹᱛ ᱮᱱᱟ, ᱥᱟᱹᱛ ᱮᱱ ᱛᱟᱵᱚᱱᱟ, ᱥᱟᱹᱛ ᱮᱱ ᱛᱟᱵᱚᱱᱟᱞᱤᱧ᱾ ᱥᱟᱯᱲᱟᱣ ᱵᱟᱲᱟ ᱦᱩᱭ ᱠᱟᱱᱟ᱾ ᱞᱮ ᱪᱟᱞᱟᱜ ᱠᱟᱱᱟ ᱱᱤᱛᱚᱜ ᱫᱚ ᱢᱟᱢᱟ ᱛᱟᱠᱚ ᱴᱷᱮᱡ᱾ ᱱᱚᱜᱼᱚᱭ ᱵᱟᱹᱵᱩ ᱟᱡ ᱜᱚᱜᱚ ᱞᱟᱦᱟ ᱟᱠᱟᱱ ᱛᱟᱞᱮᱭᱟᱭ᱾ ᱱᱩᱭ ᱵᱮᱜᱽ ᱮ ᱜᱩᱜᱩ ᱠᱟᱫᱟᱭ᱾ ᱟᱨ ᱟᱹᱞᱤᱧ ᱫᱚ ᱵᱟᱵᱟ ᱞᱤᱧ ᱥᱟᱵ ᱟᱠᱟᱫᱟ᱾ ᱱᱚᱜᱼᱚᱭ ᱞᱤᱧ ᱪᱟᱞᱟᱜᱼᱟ᱾ ᱚᱠᱟᱨᱮ ᱠᱟᱛᱷᱟ ᱵᱟᱹᱵᱩ ᱟᱡ ᱜᱚᱜᱚ ᱡᱚᱢᱟᱭ, ᱧᱮᱞᱮᱭᱟ᱾ ᱡᱚᱢ ᱫᱟᱭ ᱚᱠᱟᱨᱮ?